ᱡᱚᱦᱟᱨ ᱜᱮ ᱥᱟᱱᱟᱢ ᱜᱟᱛᱮ ᱠᱚ᱾ ᱥᱳ, ᱟᱹᱰᱤ ᱫᱤᱱ ᱵᱟᱫ ᱟᱯᱮ ᱠᱚ ᱛᱟᱞᱟᱨᱮ ᱛᱤᱦᱤᱧ ᱟᱨᱦᱚᱸ ᱱᱟᱣᱟ ᱵᱷᱤᱰᱤᱭᱳ ᱨᱮᱧ ᱦᱮᱡ ᱮᱱᱟ᱾ ᱟᱨ ᱛᱤᱦᱤᱧ ᱫᱚ ᱟᱹᱰᱤ ᱨᱟᱹᱥᱠᱟᱹ ᱛᱮᱧ ᱪᱟᱞᱟᱜ ᱠᱟᱱᱟ ᱩᱫᱟᱞᱜᱩᱲᱤ ᱰᱟᱭᱢᱚᱱᱰ ᱤᱝᱞᱤᱥ ᱥᱠᱩᱞ ᱛᱮ, ᱪᱮᱫᱟᱜ ᱥᱮ ᱛᱤᱦᱤᱧ ᱚᱸᱰᱮ ᱥᱠᱩᱞ ᱰᱮ ᱥᱟᱶᱛᱮ ᱦᱟᱭ ᱥᱮᱠᱮᱱᱰᱟᱨᱤ ᱟᱨ ᱢᱮᱴᱨᱤᱠ ᱠᱚ ᱯᱟᱥ ᱠᱟᱜ ᱥᱴᱩᱰᱮᱱᱴ ᱠᱚ ᱢᱟᱱ ᱮᱢᱟ ᱠᱚ ᱥᱟᱶᱛᱮ ᱩᱱᱠᱩ ᱵᱤᱫᱟᱹ ᱠᱚ ᱨᱮᱭᱟᱜ ᱢᱤᱫᱴᱮᱡ ᱵᱤᱥᱮᱥ ᱯᱨᱳᱜᱨᱟᱢ ᱢᱮᱱᱟᱜᱼᱟ ᱟᱨ ᱚᱱᱟ ᱯᱨᱳᱜᱨᱟᱢ ᱛᱮᱧ ᱥᱮᱱᱚᱜ ᱠᱟᱱᱟ᱾ ᱛᱚᱵᱮ ᱱᱚᱜᱼᱚᱭ ᱵᱚᱱ ᱧᱮᱞ ᱮᱫᱟ, ᱱᱚᱣᱟ ᱫᱚ ᱩᱫᱟᱞᱜᱩᱲᱤ ᱴᱟᱣᱩᱱ ᱠᱟᱱᱟ᱾ ᱛᱚ ᱩᱫᱟᱞᱜᱩᱲᱤ ᱴᱟᱣᱩᱱ ᱦᱚᱸ ᱱᱚᱝᱠᱟ ᱢᱚᱡᱽ ᱥᱮ ᱡᱷᱟᱠᱟᱥ ᱦᱩᱭᱱᱟ ᱵᱚᱞᱮ, ᱡᱮ ᱮᱠ ᱫᱤᱱᱤᱭᱟ ᱦᱚᱲ ᱫᱚᱭ ᱟᱫᱚᱜᱼᱟ᱾ ᱟᱹᱰᱤ ᱢᱚᱡᱽ ᱦᱩᱭᱱᱟ, ᱟᱹᱰᱤ ᱞᱟᱹᱴᱩ ᱞᱟᱹᱴᱩ ᱚᱲᱟᱜ ᱠᱚᱠᱚ ᱵᱮᱱᱟᱣ ᱠᱮᱫᱟ, ᱟᱹᱰᱤ ᱞᱟᱹᱴᱩ ᱞᱟᱹᱴᱩ ᱵᱤᱞᱰᱤᱝ ᱠᱚ, ᱟᱨ ᱰᱟᱦᱟᱨ ᱠᱚᱦᱚᱸ ᱱᱩᱱᱟᱹᱜ ᱦᱟᱭ ᱯᱷᱟᱭ ᱜᱟᱹᱰᱤ ᱠᱚᱦᱚᱸ ᱢᱟᱱᱮ ᱫᱟᱹᱲ ᱫᱟ᱾ ᱟᱨ ᱚᱱᱟᱛᱮᱧ ᱢᱮᱱᱫᱟ, ᱡᱟᱦᱟᱸᱭ ᱡᱩᱫᱤ ᱟᱭᱢᱟ ᱫᱤᱱ ᱵᱟᱫ ᱠᱚ ᱦᱤᱡᱩᱜ ᱠᱟᱱ ᱠᱷᱟᱱ, ᱩᱱᱠᱩ ᱫᱚ ᱡᱟᱹᱨᱩᱲ ᱜᱮ ᱰᱟᱦᱟᱨ ᱠᱚᱠᱚ ᱟᱫᱟ ᱟᱨ ᱟᱹᱰᱤ ᱦᱟᱦᱟᱲᱟ ᱠᱚ ᱟᱹᱭᱠᱟᱹᱣᱟ᱾ ᱟᱫᱚ ᱫᱮᱞᱟ ᱵᱚᱱ ᱧᱮᱞ ᱤᱫᱤᱭᱟ ᱵᱷᱤᱰᱤᱭᱳ, ᱡᱮ ᱰᱟᱭᱢᱚᱱᱰ ᱤᱝᱞᱤᱥ ᱥᱠᱩᱞ ᱫᱚ ᱚᱠᱟ ᱴᱷᱮᱡ ᱢᱮᱱᱟᱜᱼᱟ᱾ ᱟᱫᱚ ᱫᱮᱞᱟᱧ ᱧᱮᱞ ᱦᱚᱪᱚ ᱵᱚᱱᱟ᱾ ᱱᱚᱜᱼᱚᱭ ᱴᱟᱣᱩᱱ ᱨᱮ ᱢᱤᱱᱟᱹᱧᱟ, ᱥᱮᱱᱚᱜ ᱠᱟᱹᱱᱟᱹᱧ᱾ ᱜᱟᱹᱰᱤ ᱠᱚ ᱛᱷᱚᱲᱟ ᱵᱷᱤᱲ ᱧᱚᱜ ᱜᱮᱭᱟ ᱡᱟᱭᱜᱟ ᱡᱟᱭᱜᱟ ᱛᱮ᱾ ᱟᱫᱚ ᱫᱮᱞᱟ ᱵᱚᱱ ᱧᱮᱞ ᱤᱫᱤᱭᱟ ᱱᱟᱦᱟᱜ᱾ ᱦᱚᱸᱜᱼᱚᱭ ᱵᱚᱱ ᱧᱮᱞ ᱠᱟᱱ, ᱱᱚᱣᱟ ᱫᱚ ᱩᱫᱟᱞᱜᱩᱲᱤ ᱴᱟᱣᱩᱱ ᱠᱟᱱᱟ᱾ ᱟᱨ ᱱᱚᱜᱼᱚᱭ ᱞᱟᱹᱴᱩ ᱞᱟᱹᱴᱩ ᱵᱤᱞᱰᱤᱝ ᱠᱚᱠᱚ ᱵᱮᱱᱟᱣ ᱠᱮᱫᱟ, ᱟᱹᱰᱤ ᱡᱷᱟᱠᱟᱥ ᱦᱩᱭᱱᱟ ᱱᱮᱛᱟᱨ᱾ ᱞᱟᱦᱟ ᱛᱮᱱᱟᱜ ᱮᱢ ᱫᱤᱥᱟᱹ ᱞᱮᱠᱷᱟᱱ ᱟᱨ ᱱᱤᱛᱮᱢ ᱧᱮᱞ ᱞᱮᱠᱷᱟᱱ, ᱢᱟᱱᱮ ᱟᱹᱰᱤ ᱡᱩᱫᱟᱹ ᱜᱮᱢ ᱟᱹᱭᱠᱟᱹᱣᱟ᱾ ᱩᱱᱟᱹᱜ ᱵᱮᱥ ᱦᱩᱭᱱᱟ, ᱜᱟᱹᱰᱤ ᱠᱚ ᱩᱱᱟᱹᱜ ᱠᱟᱡᱟᱠ ᱡᱟᱢᱚᱜ ᱠᱟᱱᱟ, ᱦᱚᱲ ᱠᱚ ᱦᱚᱸ ᱩᱱᱟᱹᱜ ᱠᱟᱡᱟᱠ ᱠᱚ ᱦᱤᱡᱩᱜ ᱠᱟᱱᱟ᱾ ᱟᱫᱚ ᱱᱚᱜᱼᱚᱭ ᱯᱨᱳᱜᱨᱟᱢ ᱫᱚ ᱮᱦᱚᱵ ᱮᱱᱟ, ᱛᱚᱵᱮ ᱛᱷᱚᱲᱟᱧ ᱞᱮᱴ ᱧᱚᱜ ᱮᱱᱟ᱾ ᱟᱨ ᱱᱚᱜᱼᱚᱭ ᱯᱨᱳᱜᱨᱟᱢ ᱫᱚ ᱚᱞᱨᱮᱰᱤ ᱮᱦᱚᱵ ᱠᱟᱱᱟ, ᱥᱴᱟᱨᱴ ᱠᱟᱫᱟ ᱠᱚ᱾ ᱟᱫᱚ ᱮᱱᱦᱚᱸ ᱛᱤᱱᱟᱹᱜ ᱤᱧ ᱫᱟᱲᱮᱭᱟᱜᱼᱟ ᱤᱧ ᱩᱫᱩᱜ ᱟᱵᱚᱱᱟ᱾ ᱛᱷᱚᱲᱟ ᱚᱥᱩᱵᱤᱫᱷᱟ ᱦᱩᱭ ᱫᱟᱲᱮᱭᱟᱜᱼᱟ, ᱢᱟᱱᱮ ᱯᱩᱨᱟᱹ ᱵᱷᱤᱰᱤᱭᱳ ᱯᱟᱥᱮᱡ ᱵᱟᱹᱧ ᱩᱫᱩᱜ ᱫᱟᱲᱮᱭᱟᱜᱼᱟ᱾ ᱟᱫᱚ ᱮᱱᱦᱚᱸ ᱫᱟᱲᱮᱭᱟᱜ ᱵᱷᱳᱨᱤᱧ ᱧᱮᱞ ᱦᱚᱪᱚ ᱵᱚᱱᱟ, ᱧᱮᱞ ᱵᱷᱮᱫ ᱨᱮᱜᱮ ᱵᱚᱱ ᱛᱟᱦᱮᱱᱟ᱾ ᱱᱩᱠᱩ ᱫᱚ ᱦᱟᱭᱟᱨ ᱥᱮᱠᱮᱱᱰᱟᱨᱤ ᱯᱟᱥ ᱥᱴᱩᱰᱮᱱᱴ ᱠᱚ ᱠᱟᱱᱟ ᱠᱚ ᱟᱨ ᱩᱱᱠᱩ ᱢᱟᱱᱮ ᱢᱟᱱ ᱠᱚ ᱮᱢᱟ ᱠᱚ ᱠᱟᱱᱟ᱾ So, after 3 or 4 months, we have children and we hope that you will be happy with this small gift. Once again, let us give a big clap for them. Thank you very much. So, you can go. Thank you. Vice Principal of Dai- ᱥᱳ, ᱛᱚᱵᱮ ᱯᱨᱳᱜᱨᱟᱢ ᱫᱚ ᱪᱟᱵᱟᱭᱮᱱᱟ ᱟᱨ ᱱᱤᱛᱚᱜ ᱫᱚᱞᱮ ᱩᱰᱩᱠ ᱮᱱᱟ᱾ ᱱᱤᱛᱚᱜ ᱫᱚ ᱪᱟ ᱞᱮ ᱧᱩᱭᱟ᱾ ᱪᱟ ᱧᱩ ᱥᱟᱱᱟᱢ ᱜᱮ ᱱᱤᱛᱚᱜ ᱫᱚ ᱢᱟᱱᱮ ᱯᱨᱳᱜᱨᱟᱢ ᱪᱟᱵᱟᱭᱮᱱᱟ᱾ ᱟᱫᱚ ᱵᱷᱤᱰᱤᱭᱳ ᱢᱟᱱᱮ ᱢᱚᱡᱽ ᱛᱮ ᱵᱟᱹᱧ ᱩᱫᱩᱜ ᱫᱟᱲᱮᱭᱟᱜ ᱵᱚᱱᱟ, ᱠᱟᱨᱚᱱ ᱤᱧ ᱦᱚᱸ ᱵᱷᱤᱛᱨᱤ ᱨᱮᱧ ᱵᱚᱞᱚᱭᱮᱱᱟ ᱟᱨ ᱫᱩᱲᱩᱵ ᱛᱷᱤᱨ ᱠᱚᱜ ᱦᱩᱭᱮᱱ ᱛᱤᱧᱟᱹ᱾ ᱠᱟᱨᱚᱱ ᱤᱧ ᱜᱮ ᱡᱩᱫᱤᱧ ᱦᱟᱱᱛᱮ ᱱᱟᱛᱮ ᱵᱟᱲᱟᱭ ᱠᱷᱟᱱ ᱟᱨᱦᱚᱸ ᱥᱴᱩᱰᱮᱱᱴ ᱠᱚᱦᱚᱸ ᱢᱟᱱᱮ ᱛᱷᱚᱲᱟ ᱟᱱᱰᱤᱥᱤᱯᱞᱤᱱ ᱠᱚ ᱧᱮᱞᱟ᱾ ᱟᱫᱚ ᱚᱱᱟᱛᱮ ᱰᱤᱥᱤᱯᱞᱤᱱ ᱢᱮᱱᱴᱮᱱ ᱞᱟᱹᱜᱤᱫ ᱛᱮ ᱤᱧ ᱦᱚᱸᱧ ᱫᱩᱲᱩᱵ ᱛᱷᱤᱨ ᱮᱱᱟ᱾ ᱟᱫᱚ ᱚᱱᱟ ᱤᱭᱟᱹᱛᱮ ᱢᱟᱱᱮ ᱢᱚᱡᱽ ᱛᱮ ᱵᱟᱹᱧ ᱩᱫᱩᱜ ᱫᱟᱲᱮᱭᱟᱜ ᱵᱚᱱᱟ᱾ ᱟᱫᱚ ᱱᱚᱜᱼᱚᱭ ᱢᱤᱥᱴᱤ ᱟᱨ ᱠᱮᱠ ᱠᱚ ᱮᱢ ᱠᱟᱜ ᱞᱮᱭᱟ, ᱱᱚᱜᱼᱚᱭ ᱠᱚ ᱡᱚᱢ ᱮᱫᱟ᱾ ᱟᱨ ᱤᱧ ᱦᱚᱸ ᱡᱚᱢ ᱞᱟᱹᱜᱤᱫ ᱱᱤᱛᱚᱜ ᱫᱚᱧ ᱫᱩᱲᱩᱵᱚᱜ ᱛᱟᱵᱚᱱᱟ᱾ ᱤᱧ ᱦᱚᱸᱠᱚ ᱮᱢᱟᱫᱤᱧᱟᱹ ᱢᱤᱥᱴᱤ ᱟᱨ ᱠᱮᱠ᱾ ᱢᱟ ᱛᱚᱵᱮ ᱡᱚᱛᱚ ᱠᱚ ᱡᱚᱦᱟᱨ᱾